ᱡᱚᱠᱷᱚᱱ ᱠᱷᱟᱡ ᱜᱮ ᱩᱱᱠᱩ ᱠᱚ ᱜᱤᱛᱤᱡ ᱮᱱᱟ ᱡᱮ ᱵᱚᱞᱮ ᱵᱟᱨᱭᱟ ᱵᱮᱰ ᱨᱮ, ᱱᱟᱣᱟᱴᱟᱜ ᱨᱮᱫᱚ ᱵᱟᱨᱭᱟ ᱠᱩᱲᱤ ᱟᱨ ᱱᱟᱣᱟᱴᱟᱜ ᱨᱮᱫᱚ ᱩᱱᱤ ᱡᱟᱦᱟᱸᱭ ᱩᱱᱠᱤᱱ ᱨᱮᱱ ᱛᱮᱧᱟᱝ ᱠᱟᱱᱟᱭ, ᱩᱱᱤ ᱠᱩᱲᱤ ᱨᱮᱱ ᱡᱟᱦᱟᱸᱭ ᱛᱮᱧᱟᱝ ᱠᱟᱱᱟᱭ, ᱩᱱᱤ ᱫᱚ ᱱᱟᱣᱟᱴᱟᱜ ᱵᱮᱰ ᱨᱮ, ᱟᱨ ᱱᱩᱭ ᱡᱟᱦᱟᱸᱭ ᱤᱨᱤᱞ ᱛᱮᱫ ᱠᱩᱲᱤ ᱟᱨ ᱱᱟᱦᱟᱜ ᱚᱡᱤᱛ ᱛᱮᱫ, ᱱᱟᱦᱟᱜ ᱩᱱᱠᱤᱱ ᱫᱚ ᱱᱟᱣᱟᱴᱟᱜ ᱵᱮᱰ ᱨᱮ᱾ ᱛᱚᱭᱟᱨ ᱜᱟᱛᱮ ᱠᱚ, ᱛᱚ ᱩᱱ ᱚᱠᱛᱚ ᱨᱮ, ᱩᱱ ᱡᱚᱠᱷᱚᱱ ᱨᱮᱜᱮ ᱱᱟᱦᱟᱜ ᱩᱱᱤ ᱡᱟᱦᱟᱸᱭ ᱤᱨᱤᱞ ᱛᱮᱫ ᱠᱩᱲᱤ ᱠᱟᱱᱟᱭ, ᱤᱨᱤᱞ ᱛᱮᱫ ᱠᱩᱲᱤ ᱫᱚᱭ ᱢᱮᱱᱮᱫ ᱠᱟᱱᱟ ᱡᱮ ᱵᱚᱞᱮ, "ᱛᱮᱧᱟᱝ, ᱤᱧ ᱫᱚ ᱟᱹᱰᱤ ᱜᱮᱧ ᱵᱚᱛᱚᱨᱚᱜᱼᱟ᱾" ᱛᱚᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽ ᱜᱩᱰᱩ ᱤᱭᱩᱴᱩᱵᱽ ᱪᱮᱱᱮᱞ ᱠᱷᱚᱱ᱾ ᱛᱚᱭᱟᱨ ᱜᱟᱛᱮ ᱠᱚ, ᱛᱮᱦᱮᱧ ᱫᱚ ᱟᱹᱰᱤ ᱤᱢᱯᱚᱨᱴᱮᱱᱴ ᱵᱷᱤᱰᱤᱭᱳ ᱱᱤᱭᱮ ᱛᱤᱧ ᱦᱮᱡ ᱟᱠᱟᱱ ᱛᱟᱵᱚᱱᱟ ᱟᱨ ᱟᱹᱰᱤ ᱤᱢᱯᱚᱨᱴᱮᱱᱴ ᱟᱯᱰᱮᱴ ᱱᱤᱭᱮ ᱛᱤᱧ ᱦᱮᱡ ᱟᱠᱟᱱ ᱛᱟᱵᱚᱱᱟ᱾ ᱟᱹᱰᱤ ᱦᱟᱦᱟᱲᱟ ᱜᱮᱭᱟ ᱱᱚᱣᱟ ᱫᱚ, ᱡᱟᱦᱟᱸ ᱡᱩᱫᱤ ᱱᱚᱣᱟ ᱡᱟᱦᱟᱸ ᱜᱷᱚᱴᱚᱱᱟᱧ ᱞᱟᱹᱭ ᱯᱮᱭᱟ, ᱥᱟᱹᱨᱤᱜᱮ ᱤᱧᱦᱚᱸ ᱟᱸᱡᱚᱢ ᱠᱟᱛᱮ ᱟᱹᱰᱤ ᱦᱟᱦᱟᱲᱟᱧ ᱟᱹᱭᱠᱟᱹᱣ ᱠᱮᱫᱟ, ᱥᱟᱹᱨᱤᱜᱮ ᱱᱚᱝᱠᱟ ᱦᱩᱭ ᱫᱟᱲᱮᱭᱟᱜᱼᱟ? ᱦᱮᱸ ᱜᱟᱛᱮ ᱠᱚ, ᱱᱚᱣᱟ ᱡᱟᱦᱟᱸᱧ ᱞᱟᱹᱭ ᱯᱮᱭᱟ ᱟᱹᱰᱤ ᱦᱟᱦᱟᱲᱟ ᱜᱷᱚᱴᱚᱱᱟ ᱠᱟᱱᱟ ᱟᱨ ᱟᱹᱰᱤ ᱠᱩᱪᱤᱛ ᱨᱮᱜᱮ ᱱᱚᱝᱠᱟᱱᱟᱜ ᱟᱸᱡᱚᱢ ᱧᱟᱢᱚᱜᱚᱜᱼᱟ᱾ ᱟᱵᱟᱨ ᱥᱟᱹᱨᱤᱭᱟᱜ ᱱᱚᱝᱠᱟ ᱦᱩᱭᱩᱜᱚᱜᱼᱟ, ᱤᱧ ᱢᱟ ᱟᱹᱰᱤ ᱚᱵᱟᱠ ᱤᱧ ᱟᱹᱭᱠᱟᱹᱣ ᱮᱫᱟ᱾ ᱦᱮᱸ ᱜᱟᱛᱮ ᱠᱚ, ᱟᱯᱮ ᱦᱚᱸ ᱟᱹᱰᱤ ᱚᱵᱟᱠ ᱯᱮ ᱟᱹᱭᱠᱟᱹᱣᱟ ᱱᱚᱣᱟ ᱡᱟᱦᱟᱸ ᱜᱷᱚᱴᱚᱱᱟᱧ ᱞᱟᱹᱭ ᱯᱮᱭᱟ, ᱟᱯᱮ ᱦᱚᱸ ᱟᱹᱰᱤ ᱚᱵᱟᱠ ᱯᱮ ᱟᱹᱭᱠᱟᱹᱣᱟ ᱱᱚᱣᱟ ᱜᱷᱚᱴᱚᱱᱟ ᱟᱸᱡᱚᱢ ᱠᱟᱛᱮ᱾ ᱛᱚ ᱚᱱᱟᱛᱮᱧ ᱢᱮᱱᱟ, ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱴᱷᱤᱠ ᱜᱮᱭᱟ? ᱪᱚᱞᱚ ᱛᱟᱦᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ, ᱟᱹᱰᱤ ᱦᱟᱦᱟᱲᱟ ᱠᱟᱛᱷᱟᱧ ᱞᱟᱹᱭ ᱯᱮᱭᱟ ᱛᱮᱦᱮᱧ ᱫᱚ, ᱟᱨ ᱚᱵᱟᱠᱚᱜ ᱞᱮᱠᱟᱱ ᱜᱷᱚᱴᱚᱱᱟ ᱠᱟᱱᱟ᱾ ᱱᱚᱝᱠᱟᱱ ᱜᱷᱚᱴᱚᱱᱟ ᱫᱚ ᱥᱚᱢᱟᱡᱽ ᱨᱮ ᱟᱹᱰᱤ ᱠᱚᱢ ᱜᱮ ᱧᱮᱞᱚᱜᱚᱜᱼᱟ, ᱢᱮᱱᱠᱷᱟᱱ ᱜᱟᱛᱮ ᱠᱚ, ᱱᱚᱣᱟ ᱡᱟᱦᱟᱸ ᱜᱷᱚᱴᱚᱱᱟᱧ ᱞᱟᱹᱭ ᱯᱮᱭᱟ, ᱱᱚᱣᱟ ᱫᱚ ᱮᱠᱵᱟᱨᱮ ᱨᱤᱭᱟᱞ ᱜᱷᱚᱴᱚᱱᱟ ᱠᱟᱱᱟ, ᱴᱷᱤᱠ ᱜᱮᱭᱟ? ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱚᱠᱟ ᱞᱮᱠᱟ ᱯᱮ ᱵᱩᱡᱷᱟᱹᱣ ᱫᱟᱲᱮᱭᱟᱜᱼᱟ, ᱴᱷᱤᱠ ᱜᱮᱭᱟ? ᱛᱚ ᱜᱷᱚᱴᱚᱱᱟ ᱫᱚ ᱱᱚᱝᱠᱟᱭᱱᱟ ᱜᱟᱛᱮ ᱠᱚ, ᱡᱮ ᱵᱚᱞᱮ ᱢᱤᱫᱴᱮᱡ ᱯᱚᱨᱤᱵᱟᱨ ᱨᱮ ᱯᱮ ᱵᱚᱭᱦᱟ ᱠᱚ ᱛᱟᱦᱮᱱ ᱠᱟᱱᱟ᱾ ᱛᱚ ᱯᱮ ᱵᱚᱭᱦᱟ ᱫᱚ ᱱᱚᱝᱠᱟ ᱡᱮ ᱵᱚᱞᱮ ᱠᱩᱲᱤ ᱫᱚ ᱵᱟᱨᱭᱟ ᱠᱤᱱ ᱛᱟᱦᱮᱱ ᱠᱟᱱᱟ ᱟᱨ ᱠᱚᱲᱟ ᱫᱚ ᱢᱤᱫᱴᱮᱡ ᱮ ᱛᱟᱦᱮᱱ ᱠᱟᱱᱟ᱾ ᱠᱩᱲᱤ ᱡᱟᱦᱟᱸᱭ ᱠᱟᱱᱟᱭ, ᱠᱩᱲᱤ ᱫᱚᱭ ᱞᱟᱹᱴᱩ ᱩᱛᱟᱹᱨᱤᱡ ᱠᱟᱱᱟ ᱟᱨ ᱠᱚᱲᱟ ᱫᱚ ᱠᱟᱱᱟᱭ ᱛᱟᱞᱟᱭᱤᱡ, ᱟᱨ ᱟᱨᱚ ᱢᱤᱫᱴᱮᱡ ᱠᱟᱹᱴᱤᱡ ᱩᱛᱟᱹᱨᱤᱡ ᱡᱟᱦᱟᱸᱭ ᱠᱟᱱᱟᱭ, ᱩᱱᱤ ᱫᱚᱭ ᱠᱩᱲᱤ ᱠᱟᱱᱟ, ᱴᱷᱤᱠ ᱜᱮᱭᱟ? ᱛᱚᱭᱟᱨ ᱜᱟᱛᱮ ᱠᱚ, ᱩᱱᱠᱩ ᱯᱮ ᱵᱚᱭᱦᱟ ᱢᱚᱫᱽᱫᱷᱮ ᱨᱮ ᱞᱟᱹᱴᱩᱭᱤᱡ ᱠᱩᱲᱤ ᱡᱟᱦᱟᱸᱭ ᱠᱟᱱᱟᱭ, ᱞᱟᱹᱴᱩᱭᱤᱡ ᱠᱩᱲᱤ ᱫᱚᱭ ᱡᱟᱶᱟᱭ ᱟᱠᱟᱱᱟ, ᱡᱟᱶᱟᱭ ᱟᱠᱟᱫᱮᱭᱟ ᱠᱚ, ᱟᱨ ᱛᱟᱞᱟᱭᱤᱡ ᱠᱚᱲᱟ ᱡᱟᱦᱟᱸᱭ ᱠᱟᱱᱟᱭ, ᱛᱟᱞᱟᱭᱤᱡ ᱠᱚᱲᱟ ᱦᱚᱸᱭ ᱵᱟᱹᱦᱩ ᱠᱟᱣᱱᱟ, ᱴᱷᱤᱠ ᱜᱮᱭᱟ? ᱮᱵᱟᱨ ᱩᱱᱤ ᱛᱟᱞᱟᱭᱤᱡ ᱠᱚᱲᱟ ᱦᱚᱸ ᱵᱟᱹᱦᱩ ᱧᱟᱢ ᱠᱟᱛᱮ ᱠᱤᱪᱷᱩ ᱢᱟᱥ ᱛᱟᱦᱮᱸ ᱠᱟᱛᱮ, ᱠᱤᱪᱷᱩ ᱚᱲᱟᱜ ᱨᱮ ᱠᱤᱪᱷᱩ ᱢᱟᱹᱦᱱᱟᱹ ᱛᱟᱦᱮᱸ ᱠᱟᱛᱮ ᱱᱟᱦᱟᱜ ᱵᱟᱨᱦᱮ ᱫᱤᱥᱚᱢ ᱠᱟᱹᱢᱤ ᱪᱟᱞᱟᱜ ᱠᱟᱱᱟ᱾ ᱮᱵᱟᱨ ᱩᱱᱤ ᱠᱟᱹᱢᱤ ᱪᱟᱞᱟᱣ ᱛᱟᱭᱚᱢ ᱱᱟᱦᱟᱜ ᱩᱱᱤ ᱡᱟᱦᱟᱸᱭ ᱩᱱᱠᱩ ᱨᱮᱱ ᱡᱟᱦᱟᱸᱭᱴᱟᱜ ᱫᱤᱫᱤ, ᱡᱟᱦᱟᱸᱭᱴᱟᱜ ᱩᱱᱤ ᱵᱟᱨᱦᱮ ᱨᱮᱠᱚ ᱮᱴᱟᱜ ᱨᱮᱠᱚ ᱡᱟᱶᱟᱭ ᱟᱠᱟᱫᱮ, ᱩᱱᱠᱩ ᱨᱮᱱ ᱞᱟᱹᱴᱩᱭᱤᱡ ᱫᱤᱫᱤ, ᱞᱟᱹᱴᱩ ᱩᱛᱟᱹᱨᱤᱡ ᱫᱤᱫᱤ ᱛᱟᱠᱚ, ᱩᱱᱤ ᱡᱚᱠᱷᱚᱱ ᱟᱠᱚ ᱚᱲᱟᱜ ᱨᱮ ᱦᱮᱡ ᱮᱱᱟ ᱯᱮᱲᱟ ᱦᱚᱲᱚᱜ, ᱟᱨ ᱥᱟᱶᱛᱮ ᱟᱡ ᱛᱮᱧᱟᱝ ᱦᱚᱸᱭ ᱦᱮᱡ ᱮᱱᱟ᱾ ᱮᱵᱟᱨ ᱦᱮᱡ ᱛᱟᱭᱚᱢ ᱱᱟᱦᱟᱜ ᱚᱸᱰᱮ ᱡᱚᱠᱷᱚᱱ ᱠᱷᱟᱡ ᱜᱮ ᱦᱮᱡ ᱮᱱᱟ ᱡᱟᱶᱟᱭ ᱠᱚᱲᱟ ᱱᱤᱭᱮᱛᱮ, ᱛᱚᱠᱷᱚᱱ ᱠᱷᱟᱡ ᱜᱮ ᱡᱮ ᱩᱱᱤ ᱨᱮᱱ ᱤᱨᱤᱞ ᱛᱮᱫ ᱠᱩᱲᱤ ᱡᱟᱦᱟᱸᱭ ᱢᱮᱱᱟᱭᱟ, ᱠᱟᱹᱴᱤᱡ ᱠᱩᱲᱤ ᱡᱟᱦᱟᱸᱭ ᱠᱟᱱ ᱛᱟᱠᱚᱣᱟᱭ, ᱩᱱᱤᱭᱟᱜ ᱢᱚᱱ ᱨᱮ ᱱᱚᱣᱟ ᱜᱮ ᱤᱪᱪᱷᱟ ᱡᱟᱜᱟᱣ ᱮᱱᱟ ᱡᱮ ᱵᱚᱞᱮ ᱟᱭᱢᱟ ᱫᱤᱱ ᱠᱷᱚᱱ ᱵᱟᱹᱧ ᱫᱟᱬᱟ ᱟᱠᱟᱫᱼᱟ, ᱟᱨ ᱤᱧ ᱫᱚ ᱵᱷᱟᱹᱜᱤ ᱥᱮ ᱡᱩᱫᱟᱹ ᱤᱫᱤ ᱛᱟᱹᱠᱤᱱ ᱠᱤᱱ ᱦᱮᱡ ᱟᱠᱟᱱᱟ, ᱥᱮ ᱤᱧ ᱛᱮᱧᱟᱝ ᱦᱚᱸᱭ ᱦᱮᱡ ᱟᱠᱟᱱᱟ, ᱤᱧ ᱛᱮᱧᱟᱝ ᱥᱟᱶᱛᱮ ᱫᱟᱬᱟᱱᱤᱧ ᱪᱟᱞᱟᱜᱼᱟ, ᱫᱟᱬᱟᱱᱮ ᱤᱫᱤᱭᱤᱧᱟ, ᱟᱨ ᱟᱭᱢᱟ ᱟᱭᱢᱟ ᱡᱟᱭᱜᱟᱧ ᱜᱷᱩᱢᱟᱹᱜᱼᱟ, ᱧᱮᱞᱟᱹᱧ, ᱱᱚᱣᱟ ᱤᱪᱪᱷᱟ ᱡᱟᱜᱟᱣ ᱮᱱ ᱛᱟᱭᱟ᱾ ᱛᱚ ᱡᱟᱦᱟᱸ ᱞᱮᱠᱟᱭ ᱢᱮᱱ ᱞᱮᱫᱟ, ᱡᱟᱦᱟᱸ ᱞᱮᱠᱟᱭ ᱜᱩᱱᱟᱹᱱ ᱞᱮᱱᱟ, ᱜᱟᱛᱮ ᱠᱚ, ᱚᱱᱠᱟ ᱜᱮ ᱟᱡ ᱫᱤᱫᱤ ᱟᱡ ᱛᱮᱧᱟᱝ ᱛᱟᱹᱠᱤᱱ ᱞᱟᱹᱭᱟᱫ ᱠᱤᱱᱟᱭ᱾ ᱟᱵᱟᱨ ᱞᱟᱹᱭ ᱛᱟᱭᱚᱢ ᱥᱟᱹᱨᱤᱜᱮ ᱟᱡ ᱛᱮᱧᱟᱝ ᱦᱚᱸᱭ ᱨᱮᱵᱮᱱ ᱮᱱᱟ᱾ ᱟᱨ ᱡᱚᱠᱷᱚᱱ ᱠᱷᱟᱡ ᱜᱮ ᱨᱮᱵᱮᱱ ᱮᱱᱟ, ᱨᱮᱵᱮᱱ ᱛᱟᱭᱚᱢ ᱱᱟᱦᱟᱜ ᱩᱱᱤ ᱡᱟᱦᱟᱸᱭ ᱵᱟᱹᱦᱩ ᱠᱩᱲᱤ ᱠᱟᱱᱟ, ᱟᱡ ᱦᱤᱞᱤ, ᱟᱡ ᱦᱤᱞᱤ ᱦᱚᱸ ᱩᱱ ᱚᱠᱛᱮ ᱨᱮ ᱢᱮᱱ ᱮᱫᱟᱭ ᱡᱮ ᱵᱚᱞᱮ ᱤᱧ ᱦᱚᱸᱧ ᱪᱟᱞᱟᱜᱼᱟ, ᱱᱚᱜᱼᱚᱭ ᱟᱢ ᱫᱟᱫᱟ ᱦᱚᱸ ᱟᱭᱢᱟ ᱫᱤᱱ ᱠᱷᱚᱱ ᱚᱲᱟᱜ ᱨᱮ ᱵᱟᱹᱱᱩᱭᱟ ᱟᱨ ᱤᱧ ᱦᱚᱸ ᱤᱧ ᱢᱚᱛᱚᱡ ᱜᱮᱭᱟ, ᱛᱚ ᱪᱚᱞᱚ ᱛᱟᱦᱞᱮ ᱤᱧ ᱦᱚᱸ ᱟᱵᱮᱱ ᱥᱚᱸᱜᱮ ᱤᱧ ᱜᱷᱩᱢᱟᱹᱣ ᱦᱤᱡᱩᱜᱼᱟ᱾ ᱮᱵᱟᱨ ᱡᱚᱠᱷᱚᱱ ᱠᱷᱟᱡ ᱜᱮ ᱜᱷᱩᱢᱟᱹᱣ ᱠᱚ ᱪᱟᱞᱟᱣ ᱮᱱᱟ, ᱟᱭᱢᱟ ᱟᱭᱢᱟ ᱡᱟᱭᱜᱟ ᱠᱚ ᱜᱷᱩᱢᱟᱹᱣ ᱮᱱᱟ, ᱟᱭᱢᱟ ᱟᱭᱢᱟ ᱡᱟᱭᱜᱟ ᱠᱚ ᱫᱟᱬᱟ ᱠᱮᱫᱟ᱾ ᱮᱵᱟᱨ ᱫᱟᱬᱟ ᱛᱟᱭᱚᱢ ᱭᱟᱨ ᱜᱟᱛᱮ ᱠᱚ ᱪᱮᱫ ᱤᱧ ᱞᱟᱹᱭ ᱯᱮᱭᱟ, ᱡᱮ ᱟᱭᱢᱟ ᱟᱭᱢᱟ ᱡᱟᱭᱜᱟ ᱠᱚ ᱫᱟᱬᱟ ᱠᱮᱫᱟ, ᱪᱤᱲᱤᱭᱟᱠᱷᱟᱱᱟ, ᱟᱭᱢᱟ ᱟᱭᱢᱟ ᱯᱟᱨᱠ ᱠᱚᱨᱮ ᱠᱚ ᱫᱟᱬᱟ ᱠᱮᱫᱟ, ᱟᱭᱢᱟ ᱟᱭᱢᱟ ᱡᱟᱭᱜᱟ ᱠᱚ ᱜᱷᱩᱢᱟᱹᱣ ᱮᱱᱟ᱾ ᱜᱷᱩᱢᱟᱹᱣ ᱜᱷᱩᱢᱟᱹᱣ ᱛᱮ ᱡᱚᱠᱷᱚᱱ ᱠᱚ ᱧᱤᱫᱟᱹᱭᱮᱱᱟ, ᱮᱵᱟᱨ ᱧᱤᱫᱟᱹ ᱠᱟᱛᱮ ᱠᱳᱱᱳ ᱜᱚᱛᱤ ᱵᱟᱹᱱᱩᱜ ᱛᱟᱠᱚᱣᱟ ᱡᱚᱠᱷᱚᱱ, ᱛᱚᱠᱷᱚᱱ ᱠᱷᱟᱡ ᱜᱮ ᱟᱯᱮ ᱯᱮ ᱵᱟᱲᱟᱭ ᱜᱮᱭᱟ ᱡᱮ ᱵᱚᱞᱮ ᱨᱟᱥᱛᱟ ᱜᱷᱟᱴᱮ ᱨᱮ ᱟᱭᱢᱟ ᱨᱚᱠᱚᱢ ᱱᱚᱝᱠᱟ ᱵᱚᱫᱢᱟᱥ, ᱞᱚᱢᱯᱚᱴ, ᱵᱟᱴᱯᱟᱲ ᱱᱚᱝᱠᱟ ᱠᱚ ᱧᱟᱢᱚᱜ ᱜᱮᱭᱟ᱾ ᱚᱱᱟ ᱵᱚᱛᱚᱨ ᱛᱮ ᱟᱯᱮ ᱯᱮ ᱵᱟᱲᱟᱭ ᱜᱮᱭᱟ ᱩᱱᱠᱤᱱ ᱵᱟᱨᱭᱟ ᱠᱩᱲᱤ ᱢᱮᱱᱟᱜ ᱠᱤᱱᱟ ᱟᱨ ᱢᱤᱫᱴᱮᱡ ᱠᱚᱲᱟ ᱢᱮᱱᱟᱭᱟ, ᱛᱟᱦᱞᱮ ᱫᱚ ᱠᱷᱟᱡ ᱫᱚ ᱢᱩᱥᱠᱤᱞ ᱜᱮᱭᱟ ᱛᱚ ᱧᱤᱫᱟᱹ ᱦᱤᱡᱩᱜ ᱫᱚ᱾ ᱛᱚ ᱚᱱᱟ ᱠᱟᱨᱚᱱ ᱛᱮ ᱪᱮᱫ ᱠᱚ ᱪᱤᱠᱟ ᱠᱮᱫᱟ, ᱱᱟᱦᱟᱜ ᱩᱱᱠᱩ ᱫᱚ ᱢᱤᱫᱴᱮᱡ ᱦᱳᱴᱮᱞ ᱠᱚ ᱵᱷᱟᱲᱟᱭᱮᱫ ᱠᱟᱱᱟ ᱟᱨ ᱦᱳᱴᱮᱞ ᱵᱷᱟᱲᱟ ᱠᱟᱛᱮ ᱚᱸᱰᱮ ᱠᱚ ᱛᱟᱦᱮᱱᱚᱜ ᱠᱟᱱᱟ᱾ ᱮᱵᱟᱨ ᱚᱱᱟ ᱦᱳᱴᱮᱞ ᱵᱷᱟᱲᱟ ᱠᱟᱛᱮ ᱛᱟᱦᱮᱸ ᱠᱟᱛᱮ ᱱᱟᱦᱟᱜ ᱚᱱᱟ ᱦᱳᱴᱮᱞ ᱨᱮᱱᱟᱜ ᱨᱩᱢ ᱡᱟᱦᱟᱸ ᱠᱟᱱᱟ, ᱦᱳᱴᱮᱞ ᱨᱮᱱᱟᱜ ᱨᱩᱢ ᱨᱮᱫᱚ ᱱᱟᱦᱟᱜ ᱵᱟᱨᱭᱟ ᱜᱮᱭᱟ ᱵᱮᱰ᱾ ᱟᱫᱚ ᱡᱚᱠᱷᱚᱱ ᱠᱷᱟᱡ ᱜᱮ ᱩᱱᱠᱩ ᱠᱚ ᱜᱤᱛᱤᱡ ᱮᱱᱟ ᱡᱮ ᱵᱚᱞᱮ ᱵᱟᱨᱭᱟ ᱵᱮᱰ ᱨᱮ, ᱱᱟᱣᱟᱴᱟᱜ ᱨᱮᱫᱚ ᱵᱟᱨᱭᱟ ᱠᱩᱲᱤ ᱟᱨ ᱱᱟᱣᱟᱴᱟᱜ ᱨᱮᱫᱚ ᱩᱱᱤ ᱡᱟᱦᱟᱸᱭ ᱩᱱᱠᱤᱱ ᱨᱮᱱ ᱛᱮᱧᱟᱝ ᱠᱟᱱᱟᱭ, ᱩᱱᱤ ᱠᱩᱲᱤ ᱨᱮᱱ ᱡᱟᱦᱟᱸᱭ ᱛᱮᱧᱟᱝ ᱠᱟᱱᱟᱭ, ᱩᱱᱤ ᱫᱚ ᱱᱟᱣᱟᱴᱟᱜ ᱵᱮᱰ ᱨᱮ, ᱟᱨ ᱱᱩᱭ ᱡᱟᱦᱟᱸᱭ ᱤᱨᱤᱞ ᱛᱮᱫ ᱠᱩᱲᱤ ᱟᱨ ᱱᱟᱦᱟᱜ ᱚᱡᱤᱛ ᱛᱮᱫ, ᱱᱟᱦᱟᱜ ᱩᱱᱠᱤᱱ ᱫᱚ ᱱᱟᱣᱟᱴᱟᱜ ᱵᱮᱰ ᱨᱮ᱾ ᱛᱚ ᱭᱟᱨ ᱜᱟᱛᱮ ᱠᱚ, ᱛᱚ ᱩᱱ ᱚᱠᱛᱚ ᱨᱮ, ᱩᱱ ᱡᱚᱠᱷᱚᱱ ᱨᱮᱜᱮ ᱱᱟᱦᱟᱜ ᱩᱱᱤ ᱡᱟᱦᱟᱸᱭ ᱤᱨᱤᱞ ᱛᱮᱫ ᱠᱩᱲᱤ ᱠᱟᱱᱟᱭ, ᱤᱨᱤᱞ ᱛᱮᱫ ᱠᱩᱲᱤ ᱫᱚᱭ ᱢᱮᱱᱮᱫ ᱠᱟᱱᱟ ᱡᱮ ᱵᱚᱞᱮ, "ᱛᱮᱧᱟᱝ, ᱤᱧ ᱫᱚ ᱟᱹᱰᱤ ᱜᱮᱧ ᱵᱚᱛᱚᱨᱚᱜᱼᱟ᱾" ᱛᱚ ᱭᱟᱨ ᱜᱟᱛᱮ ᱠᱚ, ᱤᱧ ᱞᱟᱹᱭ ᱯᱮ ᱠᱟᱱᱟ, ᱱᱚᱜᱼᱚ ᱱᱚᱰᱮ ᱠᱷᱚᱡ ᱜᱮ ᱱᱟᱦᱟᱜ ᱞᱟᱜᱟᱣ ᱮᱱᱟ ᱥᱮᱸᱜᱮᱞ ᱫᱚ, ᱱᱚᱜᱼᱚ ᱱᱚᱰᱮ ᱠᱷᱚᱡ ᱜᱮ ᱮᱦᱚᱵ ᱮᱱᱟ ᱡᱷᱟᱢᱮᱞᱟ ᱟᱨ ᱠᱮᱥ ᱫᱚ᱾ ᱵᱟᱱᱟᱣ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱡ ᱯᱮ ᱵᱩᱡᱷᱟᱹᱣᱟ᱾ ᱛᱚ ᱭᱟᱨ ᱜᱟᱛᱮ ᱠᱚᱧ ᱵᱟᱲᱟᱭ ᱦᱚᱪᱚᱭᱮᱫ ᱯᱮᱭᱟ, ᱡᱚᱠᱷᱚᱱ ᱠᱷᱟᱡ ᱜᱮ ᱩᱱᱤ ᱟᱡᱨᱮᱱ ᱤᱨᱤᱞ ᱛᱮᱫ ᱠᱩᱲᱤᱭ ᱞᱟᱹᱭ ᱠᱮᱫᱟ ᱡᱮ ᱵᱚᱞᱮ, "ᱛᱮᱧᱟᱝ, ᱤᱧ ᱫᱚᱧ ᱵᱚᱛᱚᱨᱚᱜ ᱠᱟᱱᱟ, ᱛᱮᱧᱟᱝ, ᱤᱧ ᱫᱚ ᱤᱧ ᱢᱚᱛᱚ, ᱤᱧ ᱫᱚ ᱤᱧ ᱦᱤᱞᱤ ᱥᱚᱸᱜᱮ ᱫᱚ ᱵᱟᱹᱧ ᱜᱤᱛᱤᱡᱚᱜᱼᱟ, ᱤᱧ ᱫᱚ ᱟᱢ ᱥᱚᱸᱜᱮᱧ ᱜᱤᱛᱤᱡᱚᱜᱼᱟ", ᱡᱚᱠᱷᱚᱱ ᱠᱷᱟᱡ ᱜᱮ ᱚᱱᱟ ᱠᱟᱛᱷᱟᱭ ᱢᱮᱱ ᱠᱮᱫᱟ, ᱟᱵᱟᱨ ᱢᱮᱱ ᱛᱟᱭᱚᱢ ᱱᱟᱦᱟᱜ ᱚᱱᱮ ᱩᱱᱤ ᱟᱡ ᱛᱮᱧᱟᱝ ᱥᱚᱸᱜᱮ ᱜᱤᱛᱤᱡᱚᱜ ᱠᱟᱱ᱾ ᱟᱡ ᱦᱤᱞᱤ ᱦᱚᱸᱭ ᱢᱮᱱ ᱠᱮᱫᱟ ᱱᱚᱣᱟ ᱜᱮ, "ᱦᱮᱸ ᱫᱩ, ᱛᱟᱦᱞᱮ ᱵᱚᱛᱚᱨᱚᱜ ᱠᱟᱱ ᱠᱷᱟᱡ ᱫᱚᱢ ᱟᱢ ᱛᱮᱧᱟᱝ ᱥᱟᱶ ᱛᱮᱜᱮ ᱜᱤᱛᱤᱡᱚᱜ ᱢᱮ᱾" ᱟᱨ ᱵᱩᱡᱷᱟᱹᱣ ᱠᱟᱱ ᱜᱮᱭᱟ ᱯᱮ, ᱵᱩᱡᱷᱟᱹᱣ ᱠᱟᱱ ᱜᱮᱭᱟ ᱯᱮ ᱪᱮᱫ ᱪᱤᱠᱟᱹᱜᱼᱟ, ᱡᱮ ᱵᱚᱞᱮ ᱥᱟᱹᱞᱟᱹᱭ ᱠᱟᱹᱴᱷᱤ ᱟᱨ ᱱᱚᱣᱟ ᱥᱟᱦᱟᱱ ᱵᱩᱥᱩᱵ ᱡᱩᱫᱤ ᱢᱤᱫ ᱴᱷᱮᱡ ᱞᱮᱱᱠᱷᱟᱡ ᱫᱚ ᱪᱤᱠᱟᱹᱜᱼᱟ? ᱵᱩᱡᱷᱟᱹᱣ ᱯᱮ ᱤᱱᱟᱹ ᱨᱮᱜᱮ ᱪᱮᱫ ᱦᱩᱭ ᱫᱟᱲᱮᱭᱟᱜᱼᱟ᱾ ᱟᱫᱚ ᱡᱚᱠᱷᱚᱱ ᱠᱷᱟᱡ ᱜᱮ ᱱᱚᱝᱠᱟ ᱢᱤᱫ ᱴᱷᱮᱡ ᱠᱤᱱ ᱜᱤᱛᱤᱡ ᱮᱱᱟ, ᱜᱤᱛᱤᱡ ᱠᱟᱛᱮ ᱡᱚᱠᱷᱚᱱ ᱠᱷᱟᱡ ᱜᱮ ᱦᱚᱲᱢᱚ ᱠᱚ ᱞᱚᱞᱚᱭᱮᱱᱟ, ᱫᱤᱢᱟᱜᱽ ᱠᱚ ᱠᱷᱟᱨᱟᱯ ᱮᱱᱟ, ᱟᱯᱮ ᱤᱱᱟᱹ ᱛᱮᱜᱮ ᱵᱩᱡᱷᱟᱹᱣ ᱯᱮ ᱪᱮᱫ ᱦᱩᱭ ᱫᱟᱲᱮᱭᱟᱜᱼᱟ, ᱦᱮᱸ ᱥᱮ ᱵᱟᱝ? ᱛᱚ ᱭᱟᱨ ᱜᱟᱛᱮ ᱠᱚ, ᱱᱚᱣᱟ ᱠᱚ ᱧᱮᱞ ᱠᱟᱛᱮ ᱡᱚᱠᱷᱚᱱ ᱟᱡ ᱦᱤᱞᱤ ᱦᱚᱸ ᱱᱚᱣᱟ ᱠᱚ ᱠᱟᱛᱷᱟᱭ ᱟᱸᱡᱚᱢ ᱠᱮᱫᱟ ᱥᱮ ᱜᱟᱞᱢᱟᱨᱟᱣ ᱟᱸᱡᱚᱢ ᱠᱮᱫ ᱛᱟᱹᱠᱤᱱᱟ ᱥᱮ ᱱᱚᱝᱠᱟ ᱟᱣᱟᱡᱽ ᱟᱸᱡᱚᱢ ᱠᱮᱫᱟ, ᱛᱚ ᱟᱡ ᱦᱤᱞᱤ ᱦᱚᱸᱭ ᱢᱮᱱᱫᱟ ᱡᱮ ᱵᱚᱞᱮ, ᱪᱮᱫ ᱪᱤᱠᱟᱹᱜ ᱠᱟᱱᱟ ᱵᱚᱞᱮ, ᱤᱱᱟᱹᱜ ᱠᱟᱡᱟᱠ ᱥᱟᱰᱮᱜ ᱠᱟᱱᱟ᱾ ᱡᱚᱠᱷᱚᱱ ᱠᱷᱟᱡ ᱜᱮ ᱩᱱᱠᱤᱱ ᱥᱮᱫ ᱨᱮ ᱪᱟᱞᱟᱣ ᱮᱱᱟ, ᱪᱟᱞᱟᱣ ᱠᱟᱛᱮ ᱧᱮᱞ ᱮᱫᱟ ᱱᱚᱝᱠᱟ ᱱᱚᱝᱠᱟ ᱚᱵᱚᱥᱛᱟ, ᱴᱷᱤᱠ ᱜᱮᱭᱟ᱾ ᱟᱨ ᱡᱚᱠᱷᱚᱱ ᱠᱷᱟᱡ ᱪᱟᱞᱟᱣ ᱠᱟᱛᱮ ᱧᱮᱞ ᱮᱫᱟ ᱱᱚᱝᱠᱟ ᱚᱵᱚᱥᱛᱟ, ᱩᱱ ᱡᱚᱠᱷᱚᱡ ᱩᱱᱤ ᱡᱟᱦᱟᱸᱭ ᱟᱡ ᱦᱤᱞᱤ ᱠᱟᱱᱟᱭ, ᱟᱡ ᱦᱤᱞᱤ ᱦᱚᱸ ᱱᱟᱦᱟᱜ ᱵᱟᱭ ᱥᱟᱢᱵᱲᱟᱣ ᱫᱟᱲᱮᱭᱟᱫᱟ᱾ ᱛᱮ ᱞᱮᱠᱟᱛᱮ ᱩᱱᱠᱩ ᱡᱚᱛᱚ ᱦᱚᱲ ᱢᱤᱞᱮᱛᱮ ᱱᱚᱝᱠᱟ ᱵᱟᱹᱲᱤᱡ ᱠᱚ ᱠᱟᱹᱢᱤ ᱠᱮᱫᱟ᱾ ᱟᱯᱮ ᱯᱮ ᱵᱩᱡᱷᱟᱹᱣ ᱫᱟᱲᱮᱭᱟᱜᱼᱟ, ᱱᱚᱝᱠᱟ ᱱᱚᱝᱠᱟ ᱠᱚ ᱠᱚᱨᱟᱣ ᱫᱟᱲᱮᱭᱟᱜᱼᱟ, ᱛᱮ ᱦᱩᱫᱤᱥ ᱛᱮᱦᱚᱸ ᱵᱟᱹᱧ ᱧᱟᱢ ᱫᱟᱲᱮᱭᱟᱜ ᱠᱟᱱ ᱛᱟᱦᱮᱱᱟ᱾ ᱛᱚ ᱡᱚᱠᱷᱚᱱ ᱠᱚ ᱠᱚᱨᱟᱣ ᱠᱮᱫᱟ, ᱠᱚᱨᱟᱣ ᱵᱟᱲᱟ ᱠᱟᱛᱮ ᱱᱟᱦᱟᱜ ᱫᱚᱥᱟᱨ ᱦᱤᱞᱳᱜ ᱚᱲᱟᱜ ᱠᱚ ᱪᱟᱞᱟᱜ ᱠᱟᱱᱟ᱾ ᱚᱲᱟᱜ ᱪᱟᱞᱟᱣ ᱠᱟᱛᱮ ᱱᱟᱦᱟᱜ ᱜᱮ ᱟᱡ ᱫᱤᱫᱤᱭ ᱢᱮᱱᱮᱫ ᱠᱟᱱᱟ ᱡᱮ ᱵᱚᱞᱮ, "ᱛᱤᱱᱟᱹᱜ ᱫᱤᱱ ᱞᱟᱝ ᱛᱟᱦᱮᱱᱟ ᱟᱞᱮ ᱚᱲᱟᱜ ᱨᱮᱫᱚ? ᱱᱤᱛᱚᱝ ᱫᱚ ᱚᱲᱟᱜ ᱞᱟᱝ ᱪᱟᱞᱟᱜᱼᱟ᱾" ᱡᱮ ᱵᱚᱞᱮ ᱩᱱᱤᱭᱟᱜ ᱠᱟᱦᱱᱟ ᱫᱚ ᱱᱚᱣᱟ ᱜᱮ, ᱡᱟᱶᱟᱭ ᱚᱲᱟᱜ ᱪᱟᱞᱟᱜ ᱮ ᱢᱮᱱᱫᱟ ᱟᱡ ᱫᱤᱫᱤ ᱫᱚ᱾ ᱟᱫᱚ ᱡᱚᱠᱷᱚᱱ ᱠᱷᱟᱡ ᱜᱮ ᱩᱱᱤ ᱠᱩᱲᱤ ᱟᱸᱡᱚᱢ ᱧᱟᱢ ᱠᱮᱫᱟ, ᱵᱚᱠᱚᱛ ᱠᱩᱲᱤ, ᱛᱚ ᱩᱱ ᱡᱚᱠᱷᱚᱡ ᱱᱟᱦᱟᱜ ᱟᱡ ᱛᱮᱧᱟᱝ ᱫᱚ ᱱᱟᱦᱟᱜ ᱚᱲᱟᱜ ᱵᱷᱤᱛᱨᱤ ᱥᱮᱫ ᱦᱚᱦᱚᱣᱟᱭ ᱠᱟᱱᱟ, ᱟᱨ ᱦᱚᱦᱚ ᱛᱟᱭᱚᱢ ᱱᱚᱝᱠᱟ ᱵᱟᱱᱟ ᱦᱚᱲ ᱢᱤᱞᱮᱛᱮ ᱥᱮᱸᱜᱮᱞ ᱠᱤᱱ ᱡᱮᱨᱮᱫ ᱮᱫ ᱠᱟᱱᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱤᱱᱟᱹ ᱞᱟᱹᱭ ᱫᱚ ᱡᱟᱹᱨᱩᱲ ᱫᱚ ᱵᱟᱝ ᱠᱟᱱᱟ ᱪᱮᱫ ᱦᱩᱭ ᱫᱟᱲᱮᱭᱟᱜᱼᱟ ᱢᱮᱱ᱾ ᱡᱚᱠᱷᱚᱱ ᱰᱟᱹᱣ ᱰᱟᱹᱣ ᱡᱩᱞᱩᱜ ᱠᱟᱱᱟ, ᱟᱵᱟᱨ ᱰᱟᱹᱣ ᱰᱟᱹᱣ ᱡᱩᱞᱩᱜ ᱚᱠᱛᱚ ᱨᱮ ᱱᱟᱦᱟᱜ ᱟᱡ ᱦᱤᱞᱤ ᱡᱟᱦᱟᱸᱭ ᱠᱟᱱᱟᱭ, ᱟᱡ ᱦᱤᱞᱤ ᱦᱚᱸᱭ ᱟᱸᱡᱚᱢ ᱧᱟᱢᱮᱫ ᱠᱟᱱᱟ᱾ ᱴᱷᱤᱠ ᱜᱮᱭᱟ, ᱩᱱᱠᱩ ᱢᱟᱠᱚ ᱦᱮᱣᱟ ᱜᱮᱭᱟ, ᱟᱯᱮ ᱯᱮ ᱵᱟᱲᱟᱭ ᱜᱮᱭᱟ, ᱡᱮᱠᱷᱟᱱᱮ ᱚᱱᱮ ᱦᱳᱴᱮᱞ ᱨᱮᱠᱚ ᱧᱟᱯᱟᱢ ᱞᱮᱱᱟ, ᱥᱮᱸᱜᱮᱞ ᱠᱚ ᱰᱟᱹᱜᱟᱹᱣ ᱰᱟᱹᱜᱟᱹᱣ ᱠᱚ ᱡᱩᱞ ᱞᱮᱫᱟ, ᱛᱚ ᱚᱱᱟ ᱦᱮᱣᱟ ᱜᱮ ᱢᱮᱱᱟᱜ ᱛᱟᱠᱚᱣᱟ᱾ ᱟᱫᱚ ᱪᱮᱫ ᱤᱧ ᱢᱮᱱᱟ ᱜᱟᱛᱮ ᱠᱚ, ᱟᱹᱰᱤ ᱞᱟᱸᱫᱟᱭ ᱞᱮᱠᱟᱱ ᱠᱟᱛᱷᱟ, ᱡᱚᱠᱷᱚᱱ ᱠᱷᱟᱡ ᱜᱮ ᱫᱷᱟᱹᱣ ᱫᱷᱟᱹᱣ ᱥᱮᱸᱜᱮᱞ ᱡᱩᱞᱩᱜ ᱠᱟᱱᱟ, ᱫᱩᱜᱩᱨ ᱫᱩᱜᱩᱨ ᱡᱚᱠᱷᱚᱱ ᱡᱩᱞᱩᱜ ᱠᱟᱱᱟ, ᱩᱱ ᱚᱠᱛᱚ ᱨᱮᱜᱮ ᱟᱡ ᱦᱤᱞᱤ ᱱᱟᱦᱟᱜ ᱮ ᱵᱩᱡᱷᱟᱹᱣ ᱧᱟᱢᱮᱫ ᱠᱟᱱᱟ ᱥᱮ ᱟᱸᱡᱚᱢ ᱧᱟᱢᱮᱫ ᱠᱟᱱᱟ, ᱩᱱ ᱚᱠᱛᱚ ᱨᱮᱜᱮ ᱪᱟᱞᱟᱜ ᱠᱟᱱᱟ᱾ ᱡᱚᱠᱷᱚᱱᱮ ᱪᱟᱞᱟᱣ ᱮᱱᱟ, ᱪᱟᱞᱟᱣ ᱠᱟᱛᱮ ᱩᱱᱤ ᱦᱚᱸ ᱥᱤᱫᱷᱟᱹ ᱩᱱᱠᱤᱱ ᱥᱟᱛᱮ ᱵᱷᱤᱲᱟᱹᱣ ᱮᱱᱟ᱾ ᱵᱩᱡᱷᱟᱹᱣ ᱠᱟᱱᱟ ᱯᱮ? ᱛᱟᱨ ᱢᱟᱱᱮ ᱥᱮᱛᱟ ᱞᱮᱠᱟ, ᱵᱩᱡᱷᱟᱹᱣ ᱠᱟᱱ ᱜᱮᱭᱟ ᱯᱮ? ᱛᱚ ᱭᱟᱨ ᱜᱟᱛᱮ ᱠᱚ, ᱟᱹᱰᱤ ᱞᱟᱡᱟ ᱯᱟᱲᱟ ᱠᱟᱛᱷᱟ ᱠᱟᱱᱟ ᱱᱤᱭᱟᱹ ᱫᱚ, ᱞᱟᱹᱭ ᱫᱚ ᱟᱨ ᱡᱟᱹᱨᱩᱲ ᱠᱟᱱ ᱜᱮᱭᱟ᱾ ᱟᱯᱮ ᱵᱟᱹᱧ ᱞᱟᱹᱭ ᱯᱮ ᱠᱷᱟᱡ ᱯᱚᱨᱚᱵᱚᱨᱛᱤ ᱠᱟᱞ ᱨᱮ ᱟᱯᱮ ᱦᱚᱸᱯᱮ ᱢᱮᱱᱟ ᱱᱚᱝᱠᱟᱱᱟᱜ ᱥᱚᱛᱚᱨᱠᱚᱛᱟ ᱵᱟᱢ ᱮᱢᱟᱣᱟᱞᱮ ᱠᱟᱱᱟ᱾ ᱛᱚ ᱤᱧ ᱫᱚ ᱱᱚᱣᱟ ᱫᱚ ᱥᱚᱛᱚᱨᱠᱚ ᱞᱮᱠᱟᱛᱮ ᱱᱚᱣᱟ ᱠᱟᱹᱦᱱᱤ ᱠᱟᱱᱟ, ᱢᱤᱫᱴᱮᱡ ᱥᱴᱳᱨᱤ ᱠᱟᱱᱟ᱾ ᱥᱴᱳᱨᱤ ᱫᱚ ᱵᱟᱝᱟ, ᱱᱚᱣᱟ ᱫᱚ ᱞᱟᱭᱤᱵᱷ ᱦᱩᱭ ᱪᱩᱠᱟᱹᱣ ᱠᱟᱱᱟ, ᱱᱟᱦᱟᱜ ᱟᱵᱚ ᱥᱟᱱᱛᱟᱞ ᱥᱚᱢᱟᱡᱽ ᱨᱮᱫᱚ ᱵᱟᱝ ᱦᱩᱭ ᱠᱟᱱᱟ, ᱮᱴᱟᱜ, ᱢᱚᱛᱞᱚᱵ ᱮᱴᱟᱜ ᱪᱷᱟᱹᱛᱤᱠ ᱡᱟᱹᱛ ᱴᱷᱮᱡ ᱦᱩᱭ ᱠᱟᱱᱟ ᱱᱚᱣᱟ ᱜᱷᱚᱴᱚᱱᱟ᱾ ᱱᱚᱣᱟ ᱡᱟᱦᱟᱸ ᱜᱷᱚᱴᱚᱱᱟᱧ ᱞᱟᱹᱭ ᱠᱟᱱᱟ, ᱱᱚᱣᱟ ᱫᱚ ᱨᱤᱭᱮᱞ ᱠᱟᱱ ᱜᱮᱭᱟ, ᱢᱮᱱᱠᱷᱟᱱ ᱟᱵᱚ ᱥᱟᱱᱛᱟᱞ ᱴᱷᱮᱡ ᱫᱚ ᱱᱟᱦᱟᱜ ᱵᱟᱝ ᱜᱷᱚᱴᱟᱣ ᱠᱟᱱᱟ᱾ ᱱᱟᱦᱟᱜ ᱱᱚᱣᱟ ᱜᱷᱚᱴᱚᱱᱟ ᱫᱚ ᱮᱴᱟᱜ ᱪᱷᱟᱹᱛᱤᱠ ᱡᱟᱹᱛ ᱴᱷᱮᱡ ᱜᱷᱚᱴᱟᱣ ᱠᱟᱱᱟ᱾ ᱚᱞᱨᱮᱰᱤ ᱱᱚᱣᱟ ᱫᱚ ᱠᱮᱥ ᱜᱷᱚᱴᱟᱣ ᱪᱩᱠᱟᱹᱣ ᱠᱟᱱᱟ, ᱨᱤᱭᱮᱞ ᱜᱷᱚᱴᱚᱱᱟ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱤᱧ ᱫᱚ ᱱᱚᱣᱟ ᱫᱚ ᱪᱮᱛᱚᱱᱟ ᱞᱟᱹᱜᱤᱫ ᱛᱤᱧ ᱵᱟᱲᱟᱭ ᱦᱚᱪᱚ ᱠᱟᱯᱮ ᱠᱟᱱᱟ, ᱡᱟᱛᱮ ᱱᱚᱝᱠᱟᱱᱟᱜ ᱜᱷᱚᱴᱚᱱᱟ ᱟᱵᱚᱣᱟᱜ ᱥᱚᱢᱟᱡᱽ ᱨᱮ ᱵᱟᱝ ᱜᱷᱚᱴᱟᱜ᱾ ᱚᱱᱟ ᱞᱟᱹᱜᱤᱫ ᱛᱮᱜᱮ ᱱᱚᱣᱟ ᱜᱷᱚᱴᱚᱱᱟ ᱫᱚᱧ ᱞᱟᱹᱭᱟᱫ ᱯᱮᱭᱟ, ᱱᱚᱝᱠᱟᱱᱟᱜ ᱵᱟᱹᱲᱤᱡ ᱟᱞᱚᱯᱮ ᱠᱟᱹᱢᱤᱭᱟ ᱡᱮ ᱵᱚᱞᱮ ᱟᱯᱮᱭᱟᱜ ᱠᱷᱚᱛᱤ ᱦᱩᱭᱩᱜᱼᱟ, ᱦᱮᱸ ᱥᱮ ᱵᱟᱝ? ᱛᱚ ᱢᱩᱪᱟᱹᱫ ᱨᱮ ᱪᱮᱫ ᱪᱤᱠᱟᱹᱭᱮᱱᱟ? ᱛᱟᱭᱱᱚᱢ ᱢᱩᱪᱟᱹᱫ ᱨᱮᱫᱚ ᱱᱚᱣᱟ ᱜᱮ ᱡᱮ ᱵᱚᱞᱮ ᱟᱡ ᱫᱤᱫᱤ ᱡᱟᱦᱟᱸᱭ ᱠᱟᱱᱟᱭ, ᱟᱡ ᱫᱤᱫᱤᱭ ᱢᱮᱱ ᱠᱮᱫᱟ, "ᱤᱧ ᱫᱚ ᱵᱟᱹᱧ ᱛᱟᱦᱮᱱᱟ, ᱢᱟᱱᱟ ᱟᱢ ᱜᱮ ᱛᱟᱦᱮᱱ ᱢᱮ᱾" ᱵᱤᱪᱟᱹᱨ ᱵᱟᱹᱭᱥᱤ ᱨᱮ ᱫᱩᱲᱩᱵ ᱮᱱᱟ᱾ ᱛᱟᱭᱱᱚᱢ ᱛᱮ ᱩᱱᱤ ᱡᱟᱦᱟᱸᱭ ᱤᱨᱤᱞ ᱛᱮ ᱠᱩᱲᱤ ᱟᱨ ᱩᱱᱤ ᱡᱟᱶᱟᱭ ᱠᱚᱲᱟᱭ ᱛᱟᱦᱮᱸ ᱠᱟᱱ, ᱩᱱᱠᱤᱱ ᱫᱚ ᱵᱟᱱᱟᱨ ᱠᱚ ᱢᱤᱫ ᱴᱷᱮᱡ ᱠᱟᱜ ᱠᱤᱱᱟ᱾ ᱢᱤᱫ ᱴᱷᱮᱡ ᱠᱟᱛᱮ ᱛᱟᱭᱚᱢ ᱛᱮ ᱥᱟᱹᱡᱟᱹ ᱠᱚ ᱮᱢ ᱵᱟᱲᱟᱣᱟᱫ ᱠᱤᱱᱟ᱾ ᱥᱟᱹᱡᱟᱹ ᱮᱢ ᱵᱟᱲᱟ ᱠᱟᱛᱮ ᱱᱟᱦᱟᱜ ᱪᱮᱫ ᱞᱮᱠᱟ ᱪᱚ ᱩᱱᱠᱩᱣᱟᱜ ᱥᱟᱹᱡᱟᱹ ᱦᱩᱭᱱᱟ, ᱰᱟᱸᱰᱚᱢ ᱦᱩᱭᱱᱟ ᱥᱮ ᱵᱟᱝ, ᱪᱮᱫ ᱞᱮᱠᱟ ᱥᱟᱹᱡᱟᱹ ᱠᱚ ᱮᱢᱟᱣᱟᱫ ᱠᱤᱱᱟ, ᱡᱟᱭᱦᱳᱠ ᱥᱟᱹᱡᱟᱹ ᱠᱚ ᱮᱢᱟᱣᱟᱫ ᱠᱤᱱᱟ᱾ ᱛᱚ ᱱᱚᱣᱟ ᱡᱟᱦᱟᱸ ᱜᱷᱚᱴᱚᱱᱟᱧ ᱞᱟᱹᱭ ᱠᱮᱫᱟ, ᱱᱚᱣᱟ ᱫᱚ ᱮᱠᱵᱟᱨᱮ ᱨᱤᱭᱮᱞ ᱜᱷᱚᱴᱚᱱᱟ ᱠᱟᱱᱟ᱾ ᱛᱚ ᱤᱧ ᱥᱮᱫ ᱠᱷᱚᱱ ᱱᱚᱣᱟ ᱜᱮ ᱱᱮᱦᱚᱨ ᱛᱟᱦᱮᱱ ᱠᱟᱱᱟ ᱡᱮ ᱱᱚᱣᱟ ᱡᱟᱦᱟᱸ ᱥᱴᱳᱨᱤᱧ ᱞᱟᱹᱭ ᱠᱮᱫᱟ, ᱱᱚᱣᱟ ᱡᱟᱦᱟᱸ ᱠᱟᱹᱦᱱᱤ, ᱠᱟᱹᱦᱱᱤ ᱫᱚ ᱵᱟᱝ ᱠᱟᱱᱟ ᱱᱟᱦᱟᱜ, ᱱᱚᱣᱟ ᱫᱚ ᱢᱤᱫᱴᱮᱱ ᱞᱟᱭᱤᱵᱷ ᱜᱷᱚᱴᱚᱱᱟ ᱠᱟᱱᱟ᱾ ᱛᱚ ᱥᱴᱳᱨᱤ ᱨᱮ ᱵᱚᱫᱚᱞ ᱟᱠᱟᱱᱟ᱾ ᱛᱚ ᱱᱚᱣᱟ ᱱᱚᱝᱠᱟᱱᱟᱜ ᱜᱷᱚᱴᱚᱱᱟ ᱟᱞᱚᱯᱮ ᱜᱷᱚᱴᱟᱣ ᱛᱟᱵᱚᱱᱟ ᱟᱵᱚ ᱥᱚᱢᱟᱡᱽ ᱨᱮ, ᱠᱩᱲᱤ ᱟᱨ ᱠᱚᱲᱟ ᱵᱟᱲᱟᱭ ᱫᱚᱦᱚ ᱠᱟᱜ ᱯᱮ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮᱧ ᱢᱩᱪᱟᱹᱫᱟ, ᱟᱨᱦᱚᱸ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾